ᱡᱚᱦᱟᱨ᱾ ᱤᱧ ᱵᱟᱜᱷᱨᱟᱭ ᱪᱚᱨᱚᱬ ᱦᱮᱢᱵᱨᱚᱢ, ᱟᱹᱛᱩ ᱪᱤᱨᱩᱜᱚᱲᱟ, ᱵᱚᱲᱫᱟ, ᱢᱚᱭᱩᱨᱵᱷᱚᱸᱡᱽ, ᱩᱲᱤᱥᱥᱟ᱾ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱤᱱᱤᱡ ᱯᱷᱟᱣᱩᱱᱰᱟᱨ, ᱡᱟᱦᱟᱸ ᱨᱮ ᱢᱤᱰᱤᱭᱟᱢ ᱚᱯᱷ ᱤᱱᱥᱴᱨᱟᱠᱥᱚᱱ ᱥᱟᱱᱛᱟᱲ ᱟᱯᱱᱟᱨ ᱟᱠᱟᱱᱟ᱾ ᱟᱫᱚ ᱱᱚᱣᱟ ᱟᱥᱲᱟ ᱨᱮ first language Santal, second language English, third language Hindi, fourth language Odia ᱟᱨ ᱥᱟᱭᱮᱱᱥ, ᱢᱮᱛᱷ, ᱥᱳᱥᱟᱞ ᱥᱟᱭᱮᱱᱥ ᱠᱚ ᱚᱞ ᱟᱹᱨᱩ ᱠᱟᱛᱮ ᱥᱟᱱᱛᱟᱲ ᱛᱮ ᱪᱤᱠᱤ ᱛᱮ ᱚᱞ ᱟᱹᱨᱩ ᱠᱟᱛᱮ ᱚᱱᱟ ᱯᱟᱲᱦᱟᱣᱜ ᱠᱟᱱᱟ᱾ ᱟᱫᱚ ᱱᱚᱣᱟ ᱥᱠᱩᱞ ᱫᱚ 2007 ᱨᱮ ᱛᱷᱟᱯᱚᱱ ᱞᱮᱱᱟ᱾ ᱟᱫᱚ ᱩᱱ ᱡᱚᱦᱚᱜ ᱱᱚᱣᱟ ᱢᱟ ᱜᱚᱴᱟ ᱴᱷᱟᱹᱣᱠᱟᱹᱭᱮᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮ ᱢᱤᱰᱤᱭᱟᱢ ᱚᱯᱷ ᱤᱱᱥᱴᱨᱟᱠᱥᱚᱱ ᱫᱚᱵᱚ ᱥᱟᱱᱛᱟᱲᱟ ᱟᱨ ᱪᱤᱠᱤ ᱦᱚᱸ ᱞᱟᱹᱜᱩᱭᱮᱱᱟ᱾ ᱢᱮᱱᱠᱷᱟᱱ ᱠᱟᱛᱷᱟ ᱨᱟᱠᱟᱵ ᱮᱱᱟ ᱱᱚᱣᱟ ᱥᱟᱱᱛᱟᱲ ᱯᱟᱹᱨᱥᱤ ᱚᱞ ᱞᱟᱜᱟᱱ ᱚᱠᱟ ᱫᱚ ᱡᱚᱛᱷᱟᱛᱚᱜᱼᱟ, ᱚᱞ ᱪᱤᱠᱤ ᱪᱮ ᱫᱮᱵᱽᱱᱟᱜᱽᱨᱤ ᱪᱮ ᱨᱳᱢᱟᱱ, ᱚᱱᱠᱟ ᱠᱟᱛᱷᱟ ᱨᱟᱠᱟᱵ ᱮᱱᱟ᱾ ᱟᱫᱚ ᱡᱚᱠᱷᱚᱱ ᱜᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱥᱟᱱᱛᱟᱲ ᱯᱟᱹᱨᱥᱤ ᱵᱟᱠᱷᱨᱟ ᱚᱞ ᱪᱤᱠᱤ ᱵᱮᱱᱟᱣ ᱠᱟᱛᱮ, ᱧᱟᱢ ᱚᱰᱚᱠ ᱠᱟᱛᱮ, ᱡᱟᱦᱟᱸ ᱜᱮ ᱥᱟᱱᱛᱟᱲ ᱮᱠᱟᱰᱮᱢᱤ ᱩᱲᱤᱥᱥᱟ ᱟᱨ ᱵᱮᱝᱜᱚᱞ ᱠᱷᱚᱱ ᱥᱤᱨᱯᱟᱹ ᱠᱤᱱ ᱧᱟᱢ ᱞᱮᱜᱼᱟ᱾ ᱟᱫᱚ ᱚᱱᱟ ᱚᱞ ᱪᱤᱠᱤ ᱟᱯᱱᱟᱨ ᱜᱮ ᱡᱚᱛᱷᱟᱛ ᱢᱮᱱᱛᱮ ᱵᱷᱟᱹᱵᱤᱭᱮᱱᱟ, ᱩᱭᱦᱟᱹᱨᱮᱱᱟ᱾ ᱟᱫᱚ ᱮᱱᱦᱚᱸ ᱡᱚᱠᱷᱚᱱ ᱜᱮ ᱠᱟᱛᱷᱟ ᱨᱟᱠᱟᱵ ᱟᱠᱟᱱᱟ ᱚᱞ ᱪᱤᱠᱤ, ᱫᱮᱵᱽᱱᱟᱜᱽᱨᱤ ᱟᱨ ᱨᱳᱢᱟᱱ, ᱟᱫᱚ ᱥᱟᱱᱛᱟᱲ ᱯᱟᱹᱨᱥᱤ ᱵᱟᱠᱷᱨᱟ ᱚᱠᱟ ᱜᱮ ᱡᱚᱛᱷᱟᱛᱟ, ᱚᱱᱟ ᱛᱚᱞᱟᱥ, ᱚᱱᱟ ᱠᱷᱚᱡᱽ ᱯᱟᱸᱡᱽ ᱨᱮ ᱱᱩᱭ ᱟᱥᱲᱟ, ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ, ᱚᱱᱟ ᱧᱟᱢ ᱨᱮ ᱪᱷᱩᱴᱟᱹᱣ ᱮᱱᱟᱭ᱾ ᱟᱫᱚ ᱛᱟᱠ ᱚᱱᱠᱟ ᱜᱮ ᱧᱟᱢ ᱮᱱᱟ Central Institute of Indian Language, ᱡᱟᱦᱟᱸ ᱢᱚᱦᱤᱥᱩᱨ ᱨᱮ ᱢᱮᱱᱟᱜᱼᱟ, ᱞᱮᱝᱜᱩᱭᱮᱡᱽ ᱥᱮᱱᱴᱟᱨ᱾ ᱚᱱᱟ ᱞᱮᱝᱜᱩᱭᱮᱡᱽ ᱨᱮᱱᱟᱝ ᱠᱟᱛᱷᱟ ᱚᱸᱰᱮ ᱫᱚ ᱵᱩᱴᱟᱹ ᱥᱟᱺᱦᱤᱡ ᱧᱟᱢᱚᱜᱼᱟ᱾ ᱚᱱᱟᱨᱮ ᱥᱟᱱᱛᱟᱲ ᱯᱟᱹᱨᱥᱤ ᱵᱟᱠᱷᱨᱟ ᱨᱚᱱᱚᱲ ᱵᱮᱱᱟᱣ ᱞᱟᱜᱟᱫ ᱡᱚᱠᱷᱚᱱ ᱱᱮᱣᱛᱟ ᱥᱤᱞ ᱛᱮ ᱧᱟᱢ ᱮᱱᱟ, ᱟᱫᱚ ᱚᱸᱰᱮ ᱪᱟᱞᱟᱣ ᱠᱟᱛᱮ ᱱᱚᱣᱟ ᱯᱟᱹᱨᱥᱤ ᱨᱮᱱᱟᱜ, ᱞᱮᱝᱜᱩᱭᱮᱡᱽ ᱨᱮᱱᱟᱜ ᱵᱩᱴᱟᱹ ᱠᱟᱛᱷᱟ ᱛᱚᱞᱟᱥ ᱨᱮ ᱢᱚᱱ ᱠᱩᱨᱩᱢᱩᱴᱩᱭᱮᱱᱟ᱾ ᱟᱫᱚ ᱚᱸᱰᱮ ᱠᱷᱚᱱ ᱡᱟᱦᱟᱸ ᱧᱟᱢ ᱟᱠᱟᱱᱟ ᱟᱨ ᱡᱟᱦᱟᱸ ᱧᱟᱢ ᱮᱱᱟ, ᱚᱱᱟ ᱜᱮ ᱫᱮᱞᱟ ᱵᱚ ᱧᱮᱞᱟ᱾ ᱡᱚᱠᱷᱚᱱ ᱜᱮ ᱠᱟᱛᱷᱟ ᱨᱟᱠᱟᱵ ᱮᱱᱟ ᱡᱮ ᱥᱟᱱᱛᱟᱲ ᱯᱟᱹᱨᱥᱤ ᱛᱮ ᱚᱞ ᱞᱟᱜᱟᱫ ᱚᱞ ᱪᱤᱠᱤ ᱪᱮ ᱨᱳᱢᱟᱱ ᱪᱮ ᱫᱮᱵᱽᱱᱟᱜᱽᱨᱤ, ᱚᱠᱟ ᱜᱮ ᱡᱚᱛᱷᱟᱛᱟ, ᱟᱫᱚ ᱚᱱᱟ ᱞᱟᱜᱟᱫ ᱱᱚᱰᱮ ᱛᱩᱞᱟᱹᱡᱚᱠᱷᱟ ᱩᱫᱩᱜ ᱮᱱᱟ᱾ ᱡᱟᱦᱟᱸ ᱜᱮ ᱥᱤᱧᱚᱛ ᱫᱤᱥᱚᱢ ᱨᱮ ᱯᱟᱹᱨᱥᱤ ᱢᱮᱱᱟᱜ, ᱚᱱᱟ ᱠᱚ ᱱᱩᱠᱩ ᱞᱤᱝᱜᱩᱭᱤᱥᱴᱤᱠ ᱠᱚ ᱯᱩᱱ ᱛᱷᱚᱠ ᱨᱮᱠᱚ ᱦᱟᱹᱴᱤᱧ ᱟᱠᱟᱫᱼᱟ᱾ ᱢᱤᱫᱴᱟᱝ ᱫᱚ ᱚᱥᱴᱨᱳ ᱮᱥᱤᱭᱟᱴᱤᱠ, ᱟᱨ ᱢᱤᱫᱴᱟᱝ ᱫᱚ ᱤᱱᱰᱳ ᱟᱨᱡᱚᱭᱟᱱ, ᱟᱨ ᱢᱤᱫᱴᱟᱝ ᱫᱚ ᱤᱱᱰᱳ ᱛᱤᱵᱵᱚᱛᱤᱭᱟᱱ, ᱟᱨ ᱢᱤᱫᱴᱟᱝ ᱫᱚ ᱫᱨᱟᱵᱤᱰᱤᱭᱟᱱ᱾ ᱟᱫᱚ ᱵᱟᱲᱟᱭ ᱜᱮᱭᱟ ᱵᱚ ᱡᱚᱛᱚ ᱜᱮ, ᱟᱵᱚ ᱥᱟᱱᱛᱟᱲ ᱯᱟᱹᱨᱥᱤ ᱫᱚ ᱚᱥᱴᱨᱳ ᱮᱥᱤᱭᱟᱴᱤᱠ ᱜᱨᱩᱯ ᱨᱮ ᱢᱮᱱᱟᱜᱼᱟ, ᱟᱨ ᱦᱤᱱᱫᱤ, ᱵᱟᱝᱞᱟ, ᱩᱲᱤᱭᱟᱹ ᱫᱚ ᱤᱱᱰᱳ ᱟᱨᱡᱟᱱ ᱜᱨᱩᱯ ᱨᱮ ᱢᱮᱱᱟᱜᱼᱟ᱾ ᱛᱚ ᱪᱮᱫ ᱞᱟᱹᱜᱤᱫ ᱥᱟᱱᱛᱟᱲ ᱫᱚ ᱚᱥᱴᱨᱳ ᱮᱥᱤᱭᱟᱴᱤᱠ ᱯᱷᱮᱢᱤᱞᱤ ᱨᱮ ᱴᱷᱟᱶ ᱮ ᱧᱟᱢ ᱠᱮᱜᱼᱟ ᱟᱨ ᱦᱤᱱᱫᱤ, ᱵᱟᱝᱞᱟ, ᱩᱲᱤᱭᱟᱹ ᱫᱚ ᱤᱱᱰᱳ ᱟᱨᱡᱚᱭᱟᱱ ᱯᱷᱮᱢᱤᱞᱤ ᱨᱮ ᱴᱷᱟᱶ ᱮ ᱧᱟᱢ ᱠᱮᱜᱼᱟ? ᱚᱱᱟ ᱫᱚ ᱥᱟᱱᱛᱟᱲ ᱯᱟᱹᱨᱥᱤ ᱨᱮᱭᱟᱜ ᱡᱟᱦᱟᱸ ᱟᱲᱟᱝ ᱟᱨ ᱤᱱᱰᱳ ᱟᱨᱡᱚᱭᱟᱱ ᱡᱟᱦᱟᱸ ᱦᱤᱱᱫᱤ, ᱵᱟᱝᱞᱟ, ᱩᱲᱤᱭᱟᱹ ᱯᱟᱹᱨᱥᱤ ᱨᱮ ᱡᱟᱦᱟᱸ ᱟᱲᱟᱝ ᱢᱮᱱᱟᱜᱼᱟ, ᱚᱱᱟ ᱟᱲᱟᱝ ᱚᱠᱟ ᱨᱮᱪᱚ ᱢᱮᱱᱟᱜ, ᱚᱠᱟ ᱨᱮᱪᱚ ᱵᱟᱹᱱᱩᱜ, ᱚᱱᱟ ᱦᱤᱥᱟᱹᱵ ᱛᱮ ᱱᱚᱣᱟ ᱯᱷᱮᱢᱤᱞᱤ ᱫᱚ ᱦᱟᱹᱴᱤᱧ ᱟᱠᱟᱱᱟ᱾ ᱟᱫᱚ ᱡᱚᱠᱷᱚᱱ ᱜᱩᱨᱩ ᱜᱚᱢᱠᱮ ᱱᱚᱣᱟ ᱚ, ᱛ, ᱚ, ᱝ ᱚᱞ ᱱᱚᱝᱠᱟ ᱚᱞ ᱪᱤᱠᱤ ᱠᱤᱱ ᱚᱰᱚᱠ ᱟᱠᱟᱫᱼᱟ, ᱚᱱᱟ ᱱᱚᱜᱼᱚᱭ ᱵᱚ ᱧᱮᱞᱟ, ᱯᱷᱮᱢᱤᱞᱤ ᱫᱚ ᱦᱩᱭᱩᱜ ᱠᱟᱱᱟ ᱚᱥᱴᱨᱳ ᱮᱥᱤᱭᱟᱴᱤᱠ, ᱥᱠᱨᱤᱯᱴ ᱫᱚ ᱦᱩᱭᱩᱜ ᱠᱟᱱᱟ ᱚᱞ ᱪᱤᱠᱤ, ᱟᱨ ᱜᱩᱨᱩ ᱜᱚᱢᱠᱮ ᱚᱰᱚᱠ ᱟᱠᱟᱫ ᱚᱞ ᱪᱤᱠᱤ ᱫᱚ ᱱᱚᱜᱼᱚᱭ ᱚ, ᱛ, ᱚ, ᱝ ᱚᱞ, ᱟ, ᱠ, ᱡ, ᱢ, ᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱲ, ᱮᱱ, ᱮᱲ, ᱚ, ᱚᱴ, ᱚᱵ, ᱚᱝ, ᱚᱦ᱾ ᱱᱚᱜᱼᱚᱭ ᱡᱮ ᱜᱩᱨᱩ ᱜᱚᱢᱠᱮ ᱱᱮᱜᱼᱮ ᱱᱤᱱᱟᱹᱜ ᱚᱞ ᱪᱤᱠᱤ ᱠᱤᱱ ᱚᱰᱚᱠ ᱦᱚᱴᱚ ᱟᱠᱟᱫᱼᱟ ᱟᱵᱚ ᱥᱟᱱᱛᱟᱲ ᱯᱟᱹᱨᱥᱤ ᱞᱟᱹᱜᱤᱫ 30 ᱪᱤᱠᱤ, ᱚᱱᱟᱨᱮ ᱨᱟᱦᱟ ᱟᱲᱟᱝ ᱪᱤᱠᱤ ᱢᱮᱱᱟᱜᱼᱟ ᱟᱨ ᱠᱮᱪᱮᱫ ᱟᱲᱟᱝ ᱪᱤᱠᱤ ᱢᱮᱱᱟᱜᱼᱟ᱾ ᱚᱱᱟ ᱥᱟᱶᱛᱮ ᱟᱨᱦᱚᱸ ᱠᱤᱱ ᱴᱩᱰᱟᱹᱜ ᱪᱤᱠᱤ ᱠᱤᱱ ᱚᱰᱚᱠ ᱟᱠᱟᱫᱼᱟ, ᱡᱟᱦᱟᱸ ᱠᱚ ᱢᱮᱛᱟᱜᱼᱟ ᱢᱚᱰᱤᱯᱷᱟᱭᱟᱨ᱾ ᱢᱚᱰᱤᱯᱷᱟᱭᱟᱨ ᱢᱮᱱᱫᱚ ᱱᱚᱣᱟ ᱟᱲᱟᱝ ᱜᱮ ᱱᱩᱠᱩ ᱦᱚᱛᱮ ᱟᱹᱨᱩᱜᱼᱟ, ᱚᱱᱟ ᱫᱚ ᱢᱚᱰᱤᱯᱷᱟᱭᱟᱨ᱾ ᱢᱩ ᱴᱩᱰᱟᱹᱜ, ᱚ ᱨᱮ ᱢᱩ ᱴᱩᱰᱟᱹᱜ ᱠᱷᱟᱱ ᱚ ᱜᱮ ᱚᱜᱼᱟ, ᱟ ᱨᱮ ᱢᱩ ᱴᱩᱰᱟᱹᱜ ᱠᱷᱟᱱ ᱟ, ᱚᱱᱠᱟᱜᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱟᱨᱦᱚᱸ ᱢᱩ ᱟᱨ ᱜᱟᱹᱦᱞᱟᱹ ᱢᱮᱥᱟ ᱠᱟᱛᱮ᱾ ᱱᱮᱜᱼᱮ ᱱᱤᱱᱟᱹᱜ ᱟᱲᱟᱝ ᱦᱚᱛᱮ ᱜᱮ ᱥᱟᱱᱛᱟᱲ ᱯᱟᱹᱨᱥᱤ ᱫᱚ ᱦᱟᱞᱟᱝ ᱧᱟᱢᱚᱜᱼᱟ᱾ ᱡᱟᱦᱟᱸ ᱜᱮ ᱨᱚᱲ ᱟᱲᱟᱝ ᱢᱮᱱᱟᱜᱼᱟ, ᱱᱤᱠᱩ ᱦᱚᱛᱮ ᱜᱮ ᱦᱟᱞᱟᱝ ᱧᱟᱢᱚᱜᱼᱟ᱾ ᱱᱚᱰᱮ ᱥᱟᱨᱯᱞᱟᱥ ᱢᱮᱱᱫᱚ ᱟᱨ ᱵᱟᱹᱲᱛᱤ ᱜᱮ ᱵᱟᱹᱱᱩᱜ ᱟᱱᱟ, ᱟᱨ ᱪᱮ ᱰᱮᱯᱷᱤᱥᱤᱴ, ᱪᱮ ᱟᱨ ᱚᱠᱟ ᱵᱟᱝ ᱛᱤᱭᱳᱜᱚᱜ ᱠᱟᱱᱟ, ᱚᱱᱠᱟᱱᱟᱜ ᱦᱚᱸ ᱵᱟᱹᱱᱩᱜ ᱟᱱᱟ᱾ ᱱᱚᱣᱟ ᱫᱚ ᱜᱩᱨᱩ ᱜᱚᱢᱠᱮ ᱚᱞ ᱪᱤᱠᱤ ᱚᱰᱚᱠᱟᱜ ᱥᱟᱶᱛᱮ ᱴᱩᱰᱟᱹᱜ ᱪᱤᱠᱤ ᱢᱮᱥᱟᱣᱟᱜ ᱠᱟᱱᱟ᱾ ᱟᱫᱚ ᱱᱤᱛᱚᱝ ᱡᱟᱦᱟᱸ ᱵᱚ ᱢᱮᱱᱮᱜᱼᱟ, ᱵᱟᱝᱟ, ᱫᱮᱵᱽᱱᱟᱜᱚᱨᱤ ᱛᱮᱦᱚᱸ ᱚᱞ ᱜᱟᱱᱚᱜᱼᱟ᱾ ᱫᱮᱵᱽᱱᱟᱜᱚᱨᱤ ᱠᱷᱟᱱ ᱫᱚ ᱦᱤᱱᱫᱤ ᱯᱟᱹᱨᱥᱤ ᱟᱯᱱᱟᱨ ᱟᱠᱟᱫ ᱫᱮᱵᱽᱱᱟᱜᱚᱨᱤ ᱪᱤᱠᱤ ᱞᱤᱯᱤ᱾ ᱟᱫᱚ ᱫᱮᱵᱽᱱᱟᱜᱚᱨᱤ ᱨᱮ ᱡᱟᱦᱟᱸ ᱜᱮ ᱢᱮᱱᱟᱜ, ᱚᱱᱠᱟ ᱢᱟᱵᱚ ᱵᱟᱲᱟᱭᱟ, 48, 49 ᱩᱱᱟᱹᱜ ᱜᱚᱴᱟᱝ ᱥᱠᱨᱤᱯᱴ ᱢᱮᱱᱟᱜᱼᱟ᱾ ᱟᱫᱚ ᱜᱩᱨᱩ ᱜᱚᱢᱠᱮ ᱫᱚ ᱚᱞ ᱚᱰᱚᱠ ᱠᱮᱜᱼᱟᱭ, ᱢᱮᱱ ᱠᱮᱜᱼᱟᱭ ᱡᱮ ᱱᱚᱣᱟ 30 ᱜᱚᱴᱟᱝ ᱟᱲᱟᱝ ᱛᱮᱜᱮ ᱥᱟᱱᱛᱟᱲ ᱯᱟᱹᱨᱥᱤ ᱨᱚᱲ ᱫᱚ ᱦᱟᱞᱟᱝ ᱧᱟᱢᱚᱜᱼᱟ, ᱤᱠᱷᱟᱹᱱ ᱫᱮᱵᱽᱱᱟᱜᱚᱨᱤ ᱨᱮᱫᱚ ᱢᱮᱱᱟᱜᱼᱟ 49, 49 ᱜᱚᱴᱟᱝ ᱪᱤᱠᱤ ᱟᱨ ᱵᱟᱝ ᱥᱠᱨᱤᱯᱴ᱾ ᱟᱫᱚ ᱵᱚᱱ ᱧᱮᱞᱟ, ᱥᱟᱱᱛᱟᱲ ᱨᱮ ᱡᱟᱦᱟᱸ ᱚᱞ ᱪᱤᱠᱤ ᱨᱮ ᱡᱟᱦᱟᱸ ᱚ ᱢᱮᱱᱟᱜᱼᱟ, ᱫᱮᱵᱽᱱᱟᱜᱚᱨᱤ ᱨᱮᱦᱚᱸ ᱢᱮᱱᱟᱜᱼᱟ᱾ ᱥᱟᱱᱛᱟᱲ ᱨᱮ ᱡᱟᱦᱟᱸ ᱚᱛ ᱢᱮᱱᱟᱜᱼᱟ, ᱫᱮᱵᱽᱱᱟᱜᱚᱨᱤ ᱨᱮᱦᱚᱸ ᱚᱛ ᱢᱮᱱᱟᱜ ᱜᱮᱭᱟ᱾ ᱚ, ᱚᱜ ᱫᱚ ᱫᱮᱵᱽᱱᱟᱜᱽᱨᱤ ᱨᱮ ᱵᱟᱹᱱᱩᱜᱼᱟ, ᱚᱝ ᱦᱚᱸ ᱵᱟᱹᱱᱩᱜᱼᱟ᱾ ᱚᱞ ᱫᱚ ᱢᱮᱱᱟᱜᱼᱟ, ᱚᱱᱠᱟᱜᱮ ᱟ ᱢᱮᱱᱟᱜᱼᱟ, ᱟᱠ ᱢᱮᱱᱟᱜᱼᱟ, ᱟᱡ ᱢᱮᱱᱟᱜᱼᱟ, ᱟᱢ ᱢᱮᱱᱟᱜᱼᱟ, ᱟᱹᱣ ᱦᱚᱸ ᱵᱟᱹᱱᱩᱜᱼᱟ ᱫᱮᱵᱽᱱᱟᱜᱽᱨᱤ ᱨᱮ᱾ ᱤ ᱢᱮᱱᱟᱜᱼᱟ, ᱤᱥ ᱢᱮᱱᱟᱜᱼᱟ, ᱤ ᱢᱮᱱᱟᱜᱼᱟ, ᱤᱧ ᱢᱮᱱᱟᱜᱼᱟ, ᱤᱨ ᱢᱮᱱᱟᱜᱼᱟ, ᱩ ᱢᱮᱱᱟᱜᱼᱟ, ᱩᱪ ᱢᱮᱱᱟᱜᱼᱟ, ᱩᱫ ᱢᱮᱱᱟᱜᱼᱟ, ᱩᱬ ᱦᱚᱸ ᱢᱮᱱᱟᱜᱼᱟ, ᱩᱭ ᱦᱚᱸ ᱢᱮᱱᱟᱜᱼᱟ᱾ ᱟᱨ ᱮ, ᱮᱯᱷ, ᱮᱲ, ᱮᱱ, ᱮᱲ, ᱚ, ᱚᱴ, ᱚᱵ, ᱚᱱᱟ ᱦᱚᱸ ᱢᱮᱱᱟᱜᱼᱟ᱾ ᱢᱮᱱᱠᱷᱟᱱ ᱱᱚᱣᱟ ᱡᱚ ᱚᱝ ᱟᱨ ᱚᱦ, ᱱᱚᱣᱟ ᱫᱚ ᱵᱟᱹᱱᱩᱜᱼᱟ᱾ ᱚᱱᱠᱟᱜᱮ ᱱᱩᱭ ᱵᱟᱝᱞᱟ ᱟᱨ ᱩᱲᱤᱭᱟᱹ ᱨᱮᱦᱚᱸ ᱱᱩᱠᱩ ᱤᱱᱰᱳ ᱟᱨᱡᱚ ᱨᱮᱱ ᱡᱟᱦᱟᱸ ᱫᱮᱵᱽᱱᱟᱜᱽᱨᱤ, ᱵᱟᱝᱞᱟ, ᱩᱲᱤᱭᱟᱹ, ᱱᱩᱠᱩ ᱫᱚ ᱢᱤᱫ ᱜᱮᱭᱟ ᱥᱠᱨᱤᱯᱴ ᱠᱚᱫᱚ᱾ ᱟᱫᱚ ᱚᱱᱟ ᱢᱟ ᱦᱩᱭᱱᱟ, ᱱᱚᱜᱼᱚ ᱱᱚᱰᱮ ᱵᱟᱨᱭᱟ, ᱯᱮᱭᱟ, ᱯᱩᱱᱭᱟᱹ ᱪᱤᱠᱤ ᱠᱚ, ᱢᱚᱬᱮ ᱜᱚᱴᱟᱝ ᱪᱤᱠᱤ ᱠᱚ ᱢᱟᱦᱨᱚᱜ ᱮᱱᱟ᱾ ᱢᱚᱬᱮ ᱜᱚᱴᱟᱝ ᱟᱲᱟᱝᱟᱜ ᱚᱱᱠᱟᱱ ᱪᱤᱠᱤ ᱫᱚ, ᱚᱱᱠᱟᱱ ᱞᱤᱯᱤ ᱫᱚ ᱫᱮᱵᱽᱱᱟᱜᱽᱨᱤ ᱨᱮ ᱵᱟᱹᱱᱩᱜ ᱟᱱᱟ᱾ ᱟᱨᱦᱚᱸ ᱫᱮᱵᱽᱱᱟᱜᱽᱨᱤ ᱨᱮ ᱡᱟᱦᱟᱸ ᱜᱮ ᱢᱮᱱᱟᱜᱼᱟ, ᱚᱱᱟ ᱠᱷᱚᱱ ᱢᱚᱰᱤᱯᱷᱟᱭ ᱴᱩᱰᱟᱹᱜ ᱪᱤᱠᱤ ᱦᱚᱸ ᱢᱮᱱᱟᱜ ᱜᱮᱭᱟ᱾ ᱚᱱᱟ ᱵᱟᱫ ᱱᱚᱜᱼᱚᱭ ᱡᱚ ᱨᱟᱦᱟ ᱟᱲᱟᱝ 11 ᱜᱚᱴᱟᱝ ᱫᱚ ᱚᱱᱟ ᱥᱟᱱᱛᱟᱲ ᱯᱟᱹᱨᱥᱤ ᱚᱞ ᱞᱟᱜᱟᱫ ᱫᱚ ᱚᱠᱟ ᱠᱟᱹᱢᱤ ᱨᱮᱦᱚᱸ ᱵᱟᱝ ᱞᱟᱜᱟᱜᱼᱟ᱾ ᱚᱱᱠᱟᱜᱮ ᱥᱚᱝᱡᱩᱠᱛ ᱵᱚᱨᱱᱚ ᱮᱭᱟᱭ ᱜᱚᱴᱟᱝ, ᱱᱩᱠᱩ ᱥᱟᱱᱛᱟᱲ ᱯᱟᱹᱨᱥᱤ ᱚᱞ ᱞᱟᱜᱟᱫ ᱫᱚ ᱱᱩᱠᱩ ᱠᱟᱹᱢᱤ ᱨᱮ ᱵᱟᱠᱚ ᱞᱟᱜᱟᱜᱼᱟ᱾ ᱚᱱᱠᱟᱜᱮ ᱟᱨᱦᱚᱸ ᱵᱮᱧᱡᱚᱱ ᱵᱚᱨᱱᱚ 21 ᱜᱚᱴᱟᱝ, ᱱᱩᱠᱩ ᱦᱚᱸ ᱥᱟᱱᱛᱟᱲ ᱯᱟᱹᱨᱥᱤ ᱚᱞ ᱨᱮᱫᱚ ᱱᱩᱠᱩ ᱵᱟᱠᱚ ᱞᱟᱜᱟᱜᱼᱟ᱾ ᱚᱱᱠᱟᱜᱮ ᱟᱨᱦᱚᱸ ᱢᱤᱥᱨᱚ ᱥᱚᱝᱭᱳᱜᱽ ᱡᱟᱦᱟᱸ ᱢᱮᱱᱟᱜ ᱠᱚᱣᱟ ᱫᱮᱵᱽᱱᱟᱜᱽᱨᱤ ᱨᱮ, ᱩᱱᱠᱩ 43, ᱩᱱᱠᱩ ᱦᱚᱸ ᱚᱠᱟ ᱠᱟᱹᱢᱤ ᱨᱮ ᱵᱟᱠᱚ ᱞᱟᱜᱟᱜᱼᱟ᱾ ᱥᱟᱶᱛᱮ ᱚᱱᱟ ᱫᱮᱵᱽᱱᱟᱜᱽᱨᱤ ᱨᱮ ᱱᱩᱭ ᱚ, ᱚᱝ, ᱟᱹᱣ, ᱚᱝ, ᱚᱦ ᱟᱨ ᱜᱟᱹᱦᱞᱟᱹ ᱴᱩᱰᱟᱹᱜ, ᱨᱮᱞᱟ ᱯᱷᱟᱨᱠᱟ ᱦᱚᱲ, ᱱᱩᱠᱩ ᱠᱚᱫᱚ ᱵᱟᱹᱱᱩᱜᱼᱟ᱾ ᱟᱫᱚ ᱱᱚᱜᱼᱚ ᱱᱚᱝᱠᱟ ᱢᱩᱫᱽᱨᱮ ᱟᱨ ᱵᱚ ᱢᱮᱱᱟ ᱡᱮ ᱵᱟᱝᱟ ᱫᱮᱵᱽᱱᱟᱜᱽᱨᱤ ᱛᱮᱦᱚᱸ ᱚᱞ ᱜᱟᱱᱚᱜ ᱠᱷᱟᱱ ᱫᱚ ᱩᱱᱠᱩ ᱟᱲᱟᱝ ᱚᱠᱟ ᱪᱤᱠᱤ ᱞᱤᱯᱤ ᱛᱮᱵᱚ ᱦᱟᱞᱟᱝ ᱧᱟᱢ ᱠᱚᱣᱟ? ᱟᱨᱦᱚᱸ ᱚᱱᱠᱟ ᱜᱮᱵᱚᱱ ᱢᱮᱱᱟ, ᱨᱳᱢᱟᱱ ᱞᱤᱯᱤ ᱛᱮᱠᱚ ᱢᱮᱱᱟ, ᱚᱱᱟ ᱛᱮᱦᱚᱸ ᱵᱚ ᱚᱞᱟ, ᱚᱱᱟ ᱛᱮᱦᱚᱸ ᱚᱞ ᱜᱟᱱᱚᱜᱼᱟ᱾ ᱟᱫᱚ ᱨᱳᱢᱟᱱ ᱢᱟ ᱵᱟᱲᱟᱭᱟᱵᱚ, A B C D E F G H I J K L M N O P Q R S T U V W X Y Z, ᱱᱤᱭᱟᱹ ᱜᱮ ᱨᱳᱢᱟᱱ ᱫᱚ᱾ ᱟᱫᱚ ᱯᱤ ᱳ ᱵᱳᱨᱰᱤᱝ ᱡᱟᱦᱟᱸ ᱟᱡᱟᱜ ᱰᱤᱠᱥᱱᱟᱨᱤ ᱨᱮ ᱚᱞ ᱞᱮᱫ, ᱚᱱᱟ ᱫᱚ ᱨᱳᱢᱟᱱ ᱥᱩᱢᱩᱝ ᱫᱚ ᱵᱟᱝ ᱠᱟᱱᱟ, ᱨᱳᱢᱟᱱ ᱞᱤᱯᱤ ᱨᱮ ᱰᱟᱭᱠᱨᱤᱴᱤᱠᱟᱞ ᱢᱟᱨᱠᱥ ᱟᱠᱟᱫ, ᱢᱮᱱᱫᱚ ᱨᱳᱢᱟᱱ ᱞᱤᱯᱤ ᱨᱮ ᱦᱟᱱᱟ ᱱᱟᱣᱟ ᱪᱤᱱᱦᱟᱹ, ᱪᱚᱴ ᱨᱮ, ᱵᱚᱦᱚᱜ ᱨᱮ, ᱞᱟᱛᱟᱨ ᱨᱮ ᱚᱱᱠᱟᱭ ᱪᱤᱱᱦᱟᱹ ᱠᱟᱛᱮ ᱚᱱᱟ ᱫᱚ ᱟᱲᱟᱝ ᱮ ᱴᱷᱟᱵ ᱟᱠᱟᱣᱟᱫ ᱛᱟᱦᱮᱸᱫ᱾ ᱚᱱᱟ ᱫᱚ ᱞᱤᱝᱜᱩᱭᱤᱥᱴᱤᱠ, ᱤᱱᱴᱟᱨᱱᱮᱥᱱᱟᱞ ᱞᱤᱝᱜᱩᱭᱤᱥᱴᱤᱠ ᱚᱱᱟ ᱟᱲᱟᱝ ᱫᱚᱠᱚ ᱴᱷᱟᱵ ᱟᱠᱟᱣᱟᱫ᱾ ᱱᱚᱜᱼᱚᱭ ᱫᱚ ᱠᱮ ᱠᱟᱱᱟ, ᱠᱮ ᱨᱮ ᱱᱚᱣᱟ ᱜᱟᱲ ᱠᱟᱛᱮ ᱱᱩᱭ ᱫᱚ ᱚᱜ ᱠᱮᱜᱼᱟ᱾ ᱚᱱᱠᱟᱜᱮ ᱱᱩᱭ ᱫᱚ ᱥᱤ ᱠᱟᱱᱟ, ᱥᱤ ᱵᱚᱦᱚᱜ ᱨᱮ ᱜᱟᱲ ᱠᱟᱛᱮ ᱪᱚᱜ ᱠᱮᱜᱼᱟ᱾ ᱚᱱᱟ ᱠᱚᱫᱚ ᱠᱚ ᱰᱟᱭᱠᱨᱤᱴᱤᱠᱟᱞ ᱢᱟᱨᱠᱥ ᱠᱚ ᱢᱮᱛᱟᱜᱼᱟ᱾ ᱟᱫᱚ ᱱᱚᱜᱼᱚ ᱱᱚᱝᱠᱟ ᱵᱚᱱ ᱧᱮᱞ ᱠᱮᱜᱼᱟ ᱨᱳᱢᱟᱱ ᱟᱨ ᱨᱳᱢᱟᱱ ᱣᱤᱛᱷ ᱰᱟᱭᱠᱨᱤᱴᱤᱠᱟᱞ ᱢᱟᱨᱠᱥ, ᱚᱱᱟ ᱥᱟᱶᱛᱮ ᱱᱚᱜᱼᱚᱭ ᱫᱮᱵᱽᱱᱟᱜᱚᱨᱤ, ᱚᱱᱟ ᱥᱟᱶᱛᱮ ᱱᱚᱜᱼᱚᱭ ᱚᱞᱪᱤᱠᱤ ᱥᱟᱶ ᱵᱚ ᱛᱩᱞᱟᱹ ᱡᱚᱠᱷᱟ ᱠᱮᱜᱼᱟ᱾ ᱟᱫᱚ ᱚᱞ ᱠᱚᱨᱮ ᱢᱟ ᱱᱚᱜᱼᱚᱭ ᱧᱮᱞ ᱮᱱᱟ ᱫᱮᱵᱽᱱᱟᱜᱚᱨᱤ ᱟᱨ ᱨᱳᱢᱟᱱ ᱨᱮᱦᱚᱸ ᱪᱤᱠᱤ ᱨᱮᱱᱟᱝ ᱢᱟᱦᱨᱚᱜ ᱦᱩᱭᱩᱜ ᱠᱟᱱᱟ, ᱢᱮᱱᱫᱚ ᱚᱜ ᱡᱟᱦᱟᱸ ᱢᱮᱱᱟᱜᱼᱟ, ᱥᱟᱱᱛᱟᱲ ᱯᱟᱹᱨᱥᱤ ᱨᱮ ᱟᱲᱟᱝ ᱡᱟᱦᱟᱸ ᱢᱮᱱᱟᱜᱼᱟ, ᱚᱱᱟ ᱜᱩᱨᱩ ᱜᱚᱢᱠᱮ ᱫᱚ ᱚᱞᱪᱤᱠᱤ ᱛᱮ ᱚᱜ ᱮ ᱧᱟᱢ ᱚᱰᱚᱠ ᱟᱠᱟᱫᱼᱟ, ᱢᱮᱱᱠᱷᱟᱱ ᱤᱱᱰᱳ ᱟᱨᱡᱟᱱ ᱟᱨ ᱨᱳᱢᱟᱱ ᱨᱮᱫᱚ ᱚᱱᱟ ᱟᱲᱟᱝ ᱨᱮᱱᱟᱝ ᱪᱤᱠᱤ ᱫᱚ ᱵᱟᱹᱱᱩᱜ ᱟᱱᱟ᱾ ᱟᱫᱚ ᱟᱨᱦᱚᱸ ᱵᱚ ᱧᱮᱞᱟ, ᱡᱩᱫᱤ ᱵᱚ ᱜᱮᱡᱽᱨᱟᱜᱼᱟ, ᱡᱩᱫᱤ ᱵᱚ ᱢᱮᱱᱟ ᱱᱚᱣᱟ ᱪᱤᱠᱤ ᱠᱚ ᱫᱮᱵᱽᱱᱟᱜᱚᱨᱤ ᱟᱨ ᱱᱚᱣᱟ ᱨᱳᱢᱟᱱ ᱥᱠᱨᱤᱯᱴ ᱛᱮᱜᱮ ᱵᱚ ᱚᱞᱟ, ᱢᱮᱱᱠᱷᱟᱱ ᱚᱱᱟ ᱚᱞ ᱞᱮᱠᱷᱟᱱ ᱛᱤᱱᱟᱹᱜ ᱚᱸᱰᱮ ᱦᱤᱫᱤᱡ ᱨᱟᱠᱟᱵᱼᱟ, ᱠᱚᱱᱯᱷᱤᱭᱩᱡᱚᱱ ᱨᱟᱠᱟᱵᱼᱟ, ᱚᱱᱟ ᱫᱮᱞᱟ ᱱᱤᱛᱚᱜ ᱫᱚᱵᱚ ᱧᱮᱞᱟ᱾ ᱥᱟᱱᱛᱟᱲ ᱯᱟᱹᱨᱥᱤ ᱵᱟᱠᱷᱨᱟ ᱚᱱᱮ ᱡᱮ ᱠᱟᱛᱷᱟ ᱨᱟᱠᱟᱵ ᱞᱮᱱᱟ, ᱜᱩᱨᱩ ᱜᱚᱢᱠᱮ ᱚᱰᱚᱠᱟᱜ ᱚᱞ ᱪᱤᱠᱤ ᱛᱮᱵᱚ ᱚᱞᱟ ᱪᱮ ᱫᱮᱵᱽᱱᱟᱜᱚᱨᱤ ᱛᱮᱵᱚ ᱚᱞᱟ, ᱪᱮ ᱨᱳᱢᱟᱱ ᱣᱤᱛᱷ ᱰᱟᱭᱠᱨᱤᱴᱤᱠᱟᱞ ᱢᱟᱨᱠᱥ, ᱚᱱᱟ ᱪᱤᱱᱦᱟᱹ ᱛᱮᱵᱚ ᱚᱞᱟ᱾ ᱟᱫᱚ ᱡᱚᱠᱷᱚᱱ ᱜᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞ ᱪᱤᱠᱤ ᱠᱤᱱ ᱚᱰᱚᱠ ᱟᱠᱟᱫ, ᱚᱱᱟ ᱢᱟ ᱥᱟᱦᱤᱛᱛᱚ ᱮᱠᱟᱰᱮᱢᱤ ᱥᱤᱨᱯᱟᱹ ᱦᱚᱸᱭ ᱧᱟᱢ ᱟᱠᱟᱫ, ᱚᱱᱟᱛᱮ ᱟᱫᱚ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱫᱚ ᱚᱱᱟ ᱚᱞ ᱪᱤᱠᱤ ᱜᱮ ᱟᱯᱱᱟᱨ ᱠᱮᱜᱼᱟᱭ᱾ ᱟᱫᱚ ᱱᱚᱣᱟ ᱡᱚᱠᱷᱚᱱ ᱯᱨᱮᱠᱴᱤᱠᱮᱞ ᱢᱟᱱᱮ ᱴᱷᱟᱹᱣᱠᱟᱹ ᱚᱞᱚᱜ ᱠᱟᱱ ᱠᱷᱟᱱ ᱚᱞᱚᱜ ᱵᱮᱲᱟ ᱨᱮ ᱱᱚᱝᱠᱟ ᱠᱩᱠᱞᱤ ᱨᱟᱠᱟᱵ ᱤᱫᱤᱭᱮᱱᱟ᱾ ᱱᱚᱜᱼᱚ ᱱᱚᱰᱮ ᱵᱚᱱ ᱧᱮᱞᱟ ᱚᱞ ᱪᱤᱠᱤ ᱨᱮᱢᱟ ᱤ ᱢᱮᱱᱟᱜᱼᱟ᱾ ᱟᱫᱚ ᱫᱮᱵᱽᱱᱟᱜᱽᱨᱤ ᱵᱚ ᱟᱯᱱᱟᱨ ᱠᱷᱟᱱ ᱚᱸᱰᱮ ᱵᱟᱨᱭᱟ ᱤ ᱢᱮᱱᱟᱜᱼᱟ᱾ ᱱᱩᱭ ᱫᱚᱠᱚ ᱢᱮᱛᱟᱭ ᱠᱟᱱᱟ ᱦᱚᱨᱥᱚᱭ, ᱱᱩᱭ ᱫᱚ ᱫᱤᱨᱜᱷᱚᱭ, ᱪᱷᱳᱴᱤ ᱤ, ᱵᱚᱲᱤ ᱤ᱾ ᱱᱩᱭ ᱵᱟᱠᱷᱨᱟ ᱢᱟᱛᱨᱟ ᱢᱮᱱᱟᱜᱼᱟ᱾ ᱱᱩᱭ ᱫᱚ ᱤ, ᱪᱷᱳᱴᱤ ᱤ, ᱱᱩᱭ ᱫᱚ ᱵᱚᱲᱤ ᱤ ᱵᱟᱠᱷᱨᱟ ᱢᱟᱛᱨᱟ ᱢᱮᱱᱟᱜᱼᱟ᱾ ᱟᱫᱚ ᱦᱤᱱᱫᱤ ᱯᱟᱹᱨᱥᱤ ᱵᱟᱠᱷᱨᱟ ᱢᱟ ᱱᱩᱭ ᱛᱮ ᱢᱤᱫᱴᱟᱝ ᱢᱤᱱᱤᱝ ᱚᱰᱚᱠᱚᱜᱼᱟ, ᱟᱨ ᱱᱟᱹᱭ ᱤᱢ ᱞᱟᱜᱟᱣᱮ ᱠᱷᱟᱱ ᱟᱨ ᱢᱤᱫᱴᱟᱝ ᱢᱤᱱᱤᱝ ᱚᱰᱚᱠᱚᱜᱼᱟ᱾ ᱟᱫᱚ ᱥᱟᱱᱛᱟᱲ ᱯᱟᱹᱨᱥᱤ ᱨᱮ ᱚᱱᱠᱟ ᱧᱮᱞ ᱮᱱᱟ, ᱤ ᱛᱮ ᱫᱚ ᱡᱟᱦᱟᱸ ᱨᱚᱲ ᱟᱲᱟᱝ ᱨᱮᱜᱮ, ᱡᱟᱦᱟᱸ ᱣᱟᱨᱰ ᱨᱮᱜᱮ, ᱡᱟᱦᱟᱸ ᱟᱹᱲᱟᱹ ᱨᱮᱜᱮ ᱤ ᱞᱟᱜᱟᱣ ᱟᱠᱟᱱ ᱠᱷᱟᱱ, ᱱᱟᱹᱠᱩ ᱞᱮᱠᱟ, ᱫᱮᱵᱽᱱᱟᱜᱚᱨᱤ ᱞᱮᱠᱟ ᱦᱚᱨᱥᱚᱭᱤ ᱛᱮ ᱢᱤᱫᱴᱟᱝ ᱢᱤᱱᱤᱝ, ᱫᱤᱨᱜᱷᱚᱭᱤ ᱛᱮ ᱢᱤᱫᱴᱟᱝ ᱢᱤᱱᱤᱝ, ᱚᱱᱠᱟ ᱫᱚ ᱢᱤᱱᱤᱝ ᱜᱮ ᱵᱟᱹᱱᱩᱜ ᱟᱱᱟ᱾ ᱟᱫᱚ ᱤᱨ ᱢᱤᱫᱴᱟᱝ ᱣᱟᱨᱰ ᱠᱟᱱᱟ, ᱚᱸᱰᱮ ᱫᱚ ᱦᱚᱨᱥᱚᱭᱤᱢ ᱞᱟᱜᱟᱣ ᱤᱱᱟᱹᱜᱮ ᱢᱤᱱᱤᱝ, ᱫᱤᱨᱜᱷᱚᱭᱤᱢ ᱞᱟᱜᱟᱣ ᱤᱱᱟᱹᱜᱮ ᱢᱤᱱᱤᱝᱚᱜᱼᱟ᱾ ᱚᱱᱟ ᱞᱟᱹᱜᱤᱫ ᱱᱩᱭ ᱦᱚᱨᱥᱚᱭ, ᱢᱤᱫ ᱦᱚᱲᱮ ᱚᱞᱟ ᱦᱚᱨᱥᱚᱭ ᱛᱮ ᱤᱨ ᱟᱨ ᱢᱤᱫ ᱦᱚᱲᱮ ᱚᱞᱟ ᱫᱤᱨᱜᱷᱚᱭ ᱛᱮ ᱤᱨ᱾ ᱚᱸᱰᱮ ᱢᱟ ᱠᱚᱱᱯᱷᱤᱭᱩᱡᱽ ᱨᱟᱠᱟᱵ ᱮᱱᱟ, ᱚᱠᱟ ᱡᱚᱛᱷᱟᱛᱚᱜᱼᱟ, ᱚᱠᱟ ᱴᱷᱤᱠᱚᱜᱼᱟ? ᱫᱮᱵᱽᱱᱟᱜᱽᱨᱤ ᱞᱮᱠᱟ, ᱦᱤᱱᱫᱤ, ᱵᱟᱝᱞᱟ, ᱩᱲᱤᱭᱟ ᱞᱮᱠᱟ, ᱱᱩᱭ ᱛᱮ ᱵᱷᱮᱜᱟᱨ ᱢᱤᱱᱤᱝ, ᱱᱟᱹᱭ ᱛᱮ ᱵᱷᱮᱜᱟᱨ ᱢᱤᱱᱤᱝ, ᱚᱱᱠᱟ ᱢᱟ ᱵᱟᱝᱟ᱾ ᱤᱨ ᱫᱚ ᱢᱤᱫᱴᱟᱝ ᱜᱮ, ᱫᱟᱛᱨᱚᱢ ᱛᱮ ᱡᱟᱦᱟᱸᱢ ᱤᱨᱟ, ᱚᱱᱟ ᱨᱮᱱᱟᱜ ᱦᱚᱨᱥᱚᱭᱤ ᱛᱮᱢ ᱚᱞ ᱨᱮᱦᱚᱸ ᱤᱱᱟᱹ ᱢᱤᱱᱤᱝ ᱜᱮ, ᱫᱤᱨᱜᱷᱚᱭᱤ ᱛᱮᱢ ᱚᱞ ᱨᱮᱦᱚᱸ ᱤᱱᱟᱹ ᱢᱤᱱᱤᱝ᱾ ᱮᱱᱠᱷᱟᱱ ᱢᱟ ᱡᱚᱛᱷᱟᱛᱟ ᱚᱞ ᱪᱤᱠᱤ ᱤ ᱜᱮ ᱡᱚᱛᱷᱟᱛᱟ᱾ ᱡᱚᱵᱚᱨ ᱡᱚᱥᱴᱤ ᱜᱤᱫᱽᱨᱟᱹ ᱵᱚ ᱚᱞ ᱦᱚᱪᱚ ᱠᱮᱫᱮ ᱠᱷᱟᱱ ᱢᱟᱪᱮᱫ ᱢᱚᱱᱮ ᱠᱚᱨᱚ ᱮᱠᱡᱟᱢ ᱨᱮᱜᱮ ᱞᱟᱹᱱᱟᱹᱭ ᱨᱮ, ᱥᱤᱴ ᱨᱮ ᱞᱟᱹᱱᱟᱹᱭ ᱨᱮ ᱚᱞ ᱠᱮᱜᱼᱟᱭ, ᱱᱩᱭ ᱢᱤᱫᱴᱟᱝ ᱜᱤᱫᱽᱨᱟᱹ ᱚᱞ ᱠᱮᱜᱼᱟ ᱦᱚᱨᱥᱚᱭ ᱟᱨ ᱢᱤᱫᱴᱟᱝ ᱚᱞ ᱠᱮᱜᱼᱟ ᱫᱤᱨᱜᱷᱚᱭ᱾ ᱢᱟᱥᱴᱚᱨ ᱚᱠᱟ ᱡᱚᱛᱷᱟᱛᱮ ᱢᱮᱛᱟᱜᱼᱟ? ᱵᱟᱱᱟᱨ ᱡᱚᱛᱷᱟᱛᱮ ᱢᱮᱛᱟᱜᱼᱟ, ᱢᱤᱫᱴᱟᱝ ᱤᱨ ᱵᱟᱠᱷᱨᱟ ᱵᱟᱱᱟᱨ ᱤ ᱡᱚᱛᱷᱟᱛᱮ ᱢᱮᱛᱟᱜᱼᱟ᱾ ᱱᱚᱣᱟ ᱢᱟ ᱜᱨᱟᱢᱟᱴᱤᱠᱟᱞ ᱯᱷᱟᱝᱥᱚᱱ, ᱡᱟ ᱤᱱᱴᱟᱨᱱᱮᱥᱱᱟᱞ ᱨᱩᱞ ᱢᱮᱱᱟᱜᱼᱟ ᱜᱨᱟᱢᱟᱴᱤᱠᱟᱞ ᱯᱷᱟᱝᱥᱚᱱ ᱨᱮ, ᱚᱱᱟ ᱫᱚ ᱮᱜᱮᱱᱥᱴᱚᱜᱼᱟ᱾ ᱚᱱᱟᱨᱮ ᱱᱩᱭ ᱤ ᱜᱮ ᱡᱚᱛᱷᱟᱛᱟᱭ᱾ ᱚᱱᱠᱟᱜᱮ ᱩ ᱦᱚᱸ, ᱩ ᱦᱚᱸ ᱚᱱᱠᱟᱜᱮ ᱵᱟᱨᱭᱟ ᱢᱮᱱᱟᱜᱼᱟ᱾ ᱦᱚᱨᱥᱚ ᱩ ᱫᱤᱨᱜᱷᱚ ᱩ ᱢᱮᱱᱟᱜᱼᱟ, ᱪᱷᱳᱴᱤ ᱩ, ᱵᱚᱲᱤ ᱩ ᱚᱱᱠᱟ ᱢᱮᱱᱟᱜᱼᱟ᱾ ᱟᱨ ᱱᱩᱭ ᱦᱚᱸ ᱪᱷᱳᱴᱤ ᱩ ᱨᱤᱱᱤᱡ ᱢᱟᱛᱨᱟ, ᱱᱩᱭ ᱫᱚ ᱵᱚᱲᱤ ᱩ ᱨᱤᱱᱤᱡ ᱢᱟᱛᱨᱟ, ᱱᱩᱭ ᱨᱮᱦᱚᱸ ᱚᱱᱠᱟᱜᱮ ᱠᱚᱱᱯᱷᱤᱭᱩᱡᱚᱱ ᱚᱰᱚᱠᱚᱜᱼᱟ᱾ ᱚᱱᱠᱟᱜᱮ ᱱᱚᱣᱟ ᱫᱚ ᱵᱷᱟᱣᱮᱞ ᱠᱚᱨᱮᱱᱟᱝ ᱠᱟᱛᱷᱟ ᱵᱚ ᱧᱮᱞ ᱠᱮᱜᱼᱟ᱾ ᱱᱤᱛᱚᱝ ᱠᱚᱱᱥᱚᱱᱮᱱᱴ ᱨᱮᱱᱟᱝ ᱠᱟᱛᱷᱟ ᱵᱚ ᱧᱮᱞᱟ᱾ ᱠᱚᱱᱥᱚᱱᱮᱱᱴ ᱫᱚ ᱱᱩᱭ ᱫᱚ ᱟᱲᱟᱝ ᱚᱜᱼᱟᱭ ᱥᱟᱱᱛᱟᱲ ᱛᱮ ᱚ, ᱟᱨ ᱱᱩᱭ ᱫᱚ ᱫᱮᱵᱽᱱᱟᱜᱚᱨᱤ ᱛᱮᱫᱚ ᱠᱚ᱾ ᱱᱚᱜᱼᱚᱭ ᱡᱚ ᱤᱱᱴᱟᱨᱱᱮᱥᱱᱟᱞ ᱞᱮᱝᱜᱩᱭᱮᱡᱽ ᱥᱮᱱᱴᱟᱨ ᱡᱟᱦᱟᱸ ᱢᱚᱦᱤᱥᱩᱨ ᱨᱮ ᱢᱮᱱᱟᱜᱼᱟ, ᱚᱸᱰᱮ ᱪᱟᱞᱟᱣ ᱠᱟᱛᱮ ᱱᱚᱜᱼᱚ ᱱᱚᱣᱟ ᱯᱚᱛᱚᱵ ᱵᱚ ᱛᱩᱢᱟᱹᱞ ᱟᱹᱜᱩ ᱞᱟᱜᱼᱟ, ᱡᱟᱦᱟᱸ ᱮᱱ ᱨᱟᱢᱟᱥᱣᱟᱢᱤ ᱚᱞ ᱟᱠᱟᱫᱼᱟᱭ᱾ ᱱᱚᱣᱟ ᱫᱚ ᱯᱟᱵᱽᱞᱤᱥ ᱠᱟᱱᱟ Central Institute of Indian Language, Central Government ᱟᱜ ᱵᱳᱭ᱾ ᱱᱚᱣᱟ ᱨᱮ ᱯᱟᱸᱡᱟ ᱠᱮᱫ ᱠᱷᱟᱱ ᱱᱩᱭ ᱚᱜ ᱫᱚ ᱜᱞᱚᱴᱟᱞ ᱥᱴᱚᱯ ᱠᱟᱱᱟᱭ᱾ ᱜᱞᱚᱴᱟᱞ ᱥᱴᱚᱯ ᱫᱚ ᱚᱠᱟ ᱴᱷᱟᱶ ᱨᱮ ᱱᱩᱭ ᱚᱜ ᱫᱚᱭ ᱟᱲᱟᱝᱚᱜᱼᱟ? ᱥᱟᱱᱛᱟᱲ ᱯᱟᱹᱨᱥᱤ ᱨᱮ ᱡᱟᱦᱟᱸ ᱟᱭᱢᱟ ᱨᱚᱲ ᱢᱮᱱᱟᱜᱼᱟ, ᱡᱚᱜ, ᱨᱚᱜ, ᱢᱟᱜ, ᱜᱟᱜ, ᱥᱚᱜ, ᱚᱱᱠᱟ ᱚᱜ ᱨᱚᱲᱟᱱ ᱟᱲᱟᱝ ᱫᱚ ᱟᱭᱢᱟ ᱢᱮᱱᱟᱜᱼᱟ᱾ ᱮᱱᱠᱷᱟᱱ ᱱᱩᱭ ᱤᱱᱴᱟᱨᱱᱮᱥᱱᱟᱞ ᱞᱤᱝᱜᱩᱭᱤᱥᱴᱤᱠ ᱡᱟᱦᱟᱸ ᱮᱱ ᱨᱟᱢᱟᱥᱣᱟᱢᱤ, ᱱᱩᱭ ᱚᱱᱟᱭ ᱪᱷᱟᱹᱴᱭᱟᱹᱨ ᱠᱮᱜᱼᱟ᱾ ᱱᱩᱭ ᱚ, ᱱᱩᱭ ᱫᱚ ᱚᱠᱟ ᱴᱷᱟᱶ ᱨᱮ ᱟᱲᱟᱝᱚᱜ ᱠᱟᱱᱟᱭ? ᱟᱨ ᱱᱩᱭ ᱫᱮᱵᱽᱱᱟᱜᱚᱨᱤ ᱛᱮ ᱡᱟᱦᱟᱸ ᱠᱚ, ᱱᱩᱭ ᱵᱚ ᱢᱮᱛᱟᱭ ᱠᱟᱱᱟ, ᱱᱩᱭ ᱚᱠᱟ ᱴᱷᱟᱶ ᱨᱮ ᱟᱲᱟᱝᱚᱜ ᱠᱟᱱᱟᱭ? ᱚᱱᱟ ᱱᱩᱭ Common Linguistic Feature in Indian Language ᱨᱮ ᱡᱟᱦᱟᱸ ᱯᱷᱚᱱᱮᱴᱤᱠᱥ ᱱᱩᱭ ᱩᱫᱩᱜ ᱥᱚᱫᱚᱨ ᱟᱠᱟᱫ ᱮᱱ ᱨᱟᱢᱟᱥᱣᱟᱢᱤ, ᱱᱚᱣᱟ ᱚᱜ ᱫᱚ ᱜᱞᱚᱴᱟᱞ ᱥᱴᱚᱯ, ᱜᱞᱚᱴᱟᱞ ᱥᱴᱚᱯ ᱢᱟᱱᱮ ᱡᱟᱦᱟᱸ ᱨᱮ ᱟᱲᱟᱝ ᱚᱲᱟᱜ ᱢᱮᱱᱟᱜᱼᱟ, ᱱᱚᱣᱟ ᱱᱟᱹᱨᱲᱤ ᱨᱮ, ᱱᱚᱣᱟ ᱱᱟᱹᱨᱲᱤ ᱨᱮ ᱟᱲᱟᱝ ᱚᱲᱟᱜ ᱢᱮᱱᱟᱜᱼᱟ, ᱚᱸᱰᱮ ᱱᱩᱭ ᱫᱚᱭ ᱟᱲᱟᱝᱚᱜᱼᱟ᱾ ᱜᱞᱚᱴᱟᱞ ᱥᱴᱚᱯ, ᱥᱴᱚᱯ ᱫᱚ ᱪᱮᱫ ᱞᱟᱹᱜᱤᱫ ᱮ ᱢᱮᱱ ᱮᱱᱟ? ᱚᱸᱰᱮ ᱟᱲᱟᱝ ᱠᱟᱛᱮ ᱩᱱᱤ ᱫᱚ ᱚᱸᱰᱮ ᱜᱮ ᱛᱟᱹᱯᱩᱜᱚᱜᱼᱟᱭ᱾ ᱡᱚᱜ, ᱦᱚᱭ ᱫᱚ ᱟᱨ ᱵᱟᱭ ᱚᱰᱚᱠ ᱞᱮᱱᱟ, ᱟᱲᱟᱝ ᱫᱚ ᱵᱟᱭ ᱚᱰᱚᱠ ᱞᱮᱱᱟ ᱵᱟᱦᱨᱮ, ᱟᱲᱟᱝ ᱫᱚ ᱚᱸᱰᱮ ᱜᱮ ᱛᱟᱹᱯᱩᱜ ᱮᱱᱟ, ᱢᱟᱜ, ᱚᱸᱰᱮ ᱜᱮ ᱚᱱᱟ ᱟᱲᱟᱝ ᱫᱚ ᱛᱟᱹᱯᱩᱜ ᱮᱱᱟ᱾ ᱟᱫᱚ ᱩᱱᱤ ᱚᱜ ᱨᱮ ᱚᱦᱚᱫ ᱠᱷᱟᱱᱮᱠ ᱵᱚ ᱡᱩᱴᱤᱡ ᱡᱩᱴᱤᱡ ᱟᱭ ᱠᱷᱟᱱ ᱩᱱᱤ ᱫᱚ ᱯᱚᱞᱥᱤᱵᱚᱜᱼᱟ᱾ ᱯᱚᱞᱥᱤᱵᱚᱜᱼᱟᱭ ᱢᱟᱱᱮ ᱩᱱᱤ ᱮᱥᱮᱫ ᱠᱟᱛᱮ ᱴᱟᱴᱠᱟᱭ ᱟᱲᱟᱜᱚᱜᱼᱟ, ᱡᱚᱜᱽ ᱢᱮ᱾ ᱩᱱᱤ ᱚᱜ ᱫᱚ, ᱚᱜ ᱨᱚᱲ ᱚᱱᱟ ᱟᱲᱟᱝ ᱚᱲᱟᱜ ᱨᱮᱜᱮ ᱮᱥᱮᱫ ᱠᱟᱛᱮ ᱴᱟᱴᱠᱟ ᱟᱲᱟᱜᱚᱜᱼᱟᱭ᱾ ᱚᱱᱟ ᱫᱚ ᱯᱚᱞᱥᱤᱵ ᱠᱚ ᱢᱮᱛᱟᱜᱼᱟ᱾ ᱚᱱᱠᱟᱜᱮ ᱱᱚᱣᱟ ᱴᱷᱟᱶ ᱨᱮ ᱡᱟᱦᱟᱸᱭ ᱠᱚ ᱚᱞ ᱥᱟᱱᱟᱭᱮᱫ ᱵᱚᱱᱟ, ᱱᱩᱭ ᱚᱜ ᱨᱮᱱᱟᱝ ᱵᱟᱫᱟᱞ ᱫᱚ ᱱᱩᱭ ᱠᱚ ᱜᱟᱱᱚᱜᱼᱟᱭ᱾ ᱟᱫᱚ ᱱᱩᱭ ᱤᱱᱴᱟᱨᱱᱮᱥᱱᱟᱞ ᱞᱤᱝᱜᱩᱭᱤᱥᱴᱤᱠ ᱡᱟᱦᱟᱸ ᱮᱱ ᱨᱟᱢᱟᱥᱣᱟᱢᱤ, ᱱᱩᱭ ᱪᱷᱟᱹᱴᱭᱟᱹᱨ ᱟᱠᱟᱫᱼᱟᱭ, ᱱᱩᱭ ᱠᱚ ᱫᱚ ᱵᱷᱮᱞᱚᱨ ᱥᱴᱚᱯ ᱠᱟᱱᱟᱭ᱾ ᱜᱞᱚᱴᱟᱞ ᱟᱨ ᱵᱷᱮᱞᱚᱨ, ᱜᱞᱚᱴᱟᱞ ᱫᱚ ᱵᱷᱮᱜᱟᱨ ᱴᱷᱟᱶ ᱠᱟᱱᱟ, ᱟᱲᱟᱝ ᱚᱲᱟᱜ ᱨᱮᱱᱟᱝ ᱴᱷᱟᱶ ᱱᱟᱹᱨᱲᱤ ᱨᱮ ᱡᱟᱦᱟᱸ ᱢᱮᱱᱟᱜ, ᱟᱨ ᱵᱷᱮᱞᱚᱨ ᱫᱚ ᱟᱞᱟᱝ, ᱟᱞᱟᱝ ᱨᱮᱱᱟᱝ ᱵᱷᱤᱛᱨᱟᱹ ᱯᱟᱦᱴᱟ, ᱟᱞᱟᱝ ᱢᱩᱪᱟᱹᱫ, ᱚᱱᱟ ᱴᱷᱟᱶ ᱠᱟᱱᱟᱭ᱾ ᱟᱫᱚ ᱠᱚ, ᱠᱚ, ᱠᱚ ᱚᱱᱠᱟ ᱡᱩᱫᱤ ᱟᱹᱰᱤ ᱫᱷᱟᱣ ᱵᱚ ᱟᱲᱟᱝᱟ, ᱟᱵᱚ ᱦᱚᱸ ᱢᱟ ᱱᱟᱦᱟᱜ ᱵᱚ ᱴᱷᱤᱠᱟᱹᱭᱟ, ᱟᱞᱟᱝ ᱨᱮᱱᱟᱝ ᱵᱷᱤᱛᱨᱟᱹ ᱯᱟᱦᱴᱟ ᱢᱩᱪᱟᱹᱫ, ᱚᱸᱰᱮ ᱩᱱᱤ ᱱᱩᱭ ᱠᱚ ᱫᱚᱭ ᱟᱲᱟᱝᱚᱜ ᱠᱟᱱᱟ᱾ ᱟᱨ ᱱᱩᱭ ᱠᱚ ᱨᱮ ᱦᱟᱱᱟ ᱦᱟᱥᱚᱱᱛ ᱡᱟᱦᱟᱸ ᱵᱚ ᱢᱮᱥᱟᱣᱟᱜ ᱠᱷᱟᱱ ᱯᱚᱞᱥᱤᱵᱚᱜᱼᱟᱭ, ᱢᱮᱱᱫᱚ ᱠᱚ, ᱩᱱᱤ ᱮᱥᱮᱫ ᱠᱟᱛᱮ ᱟᱨᱦᱚᱸ ᱴᱟᱴᱠᱟᱭ ᱟᱲᱟᱜ ᱜᱚᱫᱚᱜᱼᱟ᱾ ᱟᱫᱚ ᱟᱭᱢᱟ ᱦᱚᱲ ᱛᱚᱨᱠᱚ ᱛᱮᱠᱚ ᱟᱹᱜᱩᱭᱮᱫᱼᱟ, ᱡᱩᱠᱛᱤ ᱛᱮᱠᱚ ᱟᱹᱜᱩᱭᱮᱫᱼᱟ ᱡᱮ ᱥᱟᱱᱛᱟᱲ ᱯᱟᱹᱨᱥᱤ ᱫᱚ ᱫᱮᱵᱽᱱᱟᱜᱚᱨᱤ ᱛᱮᱦᱚᱸ ᱚᱞ ᱜᱟᱱᱚᱜᱼᱟ᱾ ᱟᱫᱚ ᱢᱟᱨᱟᱝ ᱢᱟᱨᱟᱝ ᱞᱤᱝᱜᱩᱭᱤᱥᱴᱤᱠ ᱠᱚ ᱡᱟᱦᱟᱸ ᱠᱚ ᱦᱟᱹᱴᱤᱧ ᱪᱷᱟᱹᱴᱭᱟᱹᱨ ᱟᱠᱟᱫ, ᱩᱱᱠᱩᱣᱟᱜ ᱯᱟᱸᱡᱟ ᱠᱟᱛᱮ ᱟᱵᱚ ᱵᱚᱱ ᱧᱮᱞ ᱞᱮᱠᱷᱟᱱ, ᱱᱩᱭ ᱚ ᱨᱮᱱᱟᱝ ᱟᱲᱟᱝᱚᱜ ᱴᱷᱟᱶ ᱵᱷᱮᱜᱟᱨᱟ, ᱱᱩᱭ ᱠᱚ ᱨᱮᱱᱟᱝ ᱟᱲᱟᱝᱚᱜ ᱴᱷᱟᱶ ᱵᱷᱮᱜᱟᱨᱟ, ᱚᱱᱟᱨᱮ ᱱᱩᱭ ᱚ ᱴᱷᱟᱶ ᱫᱚ ᱱᱩᱭ ᱠᱚ ᱵᱟᱝ ᱮ ᱟᱯᱱᱟᱨ ᱫᱟᱲᱮᱭᱟᱜᱼᱟ᱾ ᱟᱨ ᱱᱤ ᱚ ᱜᱮ ᱪᱷᱟᱹᱴᱭᱟᱹᱨ ᱠᱮᱜᱼᱟᱭ, ᱱᱩᱭ ᱚ ᱟᱨ ᱱᱟᱹᱭ ᱜᱟᱹᱦᱞᱟᱹ ᱴᱩᱰᱟᱹᱜ ᱟᱹ, ᱡᱟᱦᱟᱸᱭ ᱢᱚᱰᱤᱯᱷᱟᱭᱟᱨ, ᱡᱟᱦᱟᱸᱭ ᱴᱩᱰᱟᱹᱜ ᱪᱤᱠᱤ, ᱡᱟᱦᱟᱸᱭ ᱟᱹᱨᱩᱭᱟ ᱟᱲᱟᱝ, ᱱᱤᱠᱤᱱ ᱵᱟᱨᱭᱟ, ᱱᱩᱭ ᱚ ᱟᱨ ᱱᱩᱭ ᱟᱹ, ᱜᱟᱹᱦᱞᱟᱹ ᱴᱩᱰᱟᱹᱜ, ᱱᱤᱠᱤᱱ ᱜᱮᱠᱤᱱ ᱪᱷᱟᱹᱴᱭᱟᱹᱨ ᱵᱷᱮᱜᱟᱨ ᱠᱮᱜᱼᱟ ᱥᱟᱱᱛᱟᱲ ᱯᱟᱹᱨᱥᱤ ᱫᱚ ᱚᱥᱴᱨᱳ ᱮᱥᱤᱭᱟᱴᱤᱠ ᱯᱷᱮᱢᱤᱞᱤ ᱨᱮ᱾ ᱟᱨ ᱱᱤᱭᱟᱹ ᱚ ᱟᱨ ᱱᱩᱭ ᱜᱟᱹᱦᱞᱟᱹ ᱴᱩᱰᱟᱹᱜ, ᱱᱤᱭᱟᱹ ᱵᱟᱹᱱᱩᱜ ᱠᱷᱟᱹᱛᱤᱨ ᱜᱮ ᱦᱤᱱᱫᱤ, ᱵᱟᱝᱞᱟ, ᱩᱲᱤᱭᱟᱹ ᱫᱚ ᱤᱱᱰᱳ ᱟᱨᱡᱚᱭᱟᱱ ᱜᱨᱩᱯ ᱨᱮ ᱦᱟᱹᱴᱤᱧ ᱟᱠᱟᱱᱟ᱾ ᱟᱫᱚ ᱡᱟᱦᱟᱸᱭ ᱠᱚᱵᱚ ᱢᱮᱱᱟ, ᱡᱮ ᱵᱚᱲᱦᱮ ᱵᱚ ᱢᱮᱱᱟ ᱡᱮ ᱵᱟᱝᱟ ᱫᱮᱵᱽᱱᱟᱜᱚᱨᱤ ᱛᱮᱦᱚᱸ ᱚᱞ ᱜᱟᱱᱚᱜᱼᱟ, ᱟᱨ ᱱᱩᱭ ᱚ ᱟᱲᱟᱝ ᱫᱚᱵᱚ ᱟᱯᱱᱟᱨᱮᱭᱟ, ᱢᱮᱱᱠᱷᱟᱱ ᱪᱤᱠᱤ ᱫᱚ ᱱᱩᱭ ᱨᱮᱵᱚ ᱟᱹᱜᱩᱭᱮᱭᱟ, ᱮᱱᱠᱷᱟᱱ ᱫᱮᱵᱽᱱᱟᱜᱚᱨᱤ ᱛᱮ ᱦᱤᱱᱫᱤ ᱛᱮᱫᱚ ᱱᱩᱭ ᱠᱚ ᱠᱟᱱᱟᱭ, ᱱᱩᱭ ᱠᱚᱨᱮ ᱦᱟᱸᱥᱚᱛ ᱪᱚᱠ᱾ ᱪᱚᱠ ᱪᱚᱠ ᱚᱱᱠᱟ ᱚᱞᱚᱜ ᱨᱮ ᱱᱩᱭ ᱫᱚ ᱠᱚᱨᱮ ᱦᱚᱥᱚᱱᱛ ᱠᱟᱱᱟᱭ, ᱯᱚᱞᱥᱤᱵᱚᱜ ᱠᱟᱱᱟᱭ᱾ ᱟᱨ ᱱᱩᱭ ᱵᱚᱲᱦᱮ ᱛᱮ ᱦᱟᱸᱰᱮ ᱚ ᱵᱚ ᱟᱲᱟᱝ ᱚᱪᱚᱭᱮ ᱠᱷᱟᱱ, ᱫᱮᱵᱽᱱᱟᱜᱚᱨᱤ ᱦᱤᱱᱫᱤ ᱨᱮᱦᱚᱸ ᱚ ᱵᱚᱞᱚ ᱦᱮᱡ ᱮᱱᱟ, ᱮᱱᱠᱷᱟᱱ ᱢᱟ ᱟᱡᱟᱜ ᱯᱷᱮᱢᱮᱞᱤ ᱵᱚᱫᱚᱞᱚᱜᱼᱟ᱾ ᱡᱟᱦᱟᱸ ᱦᱤᱱᱫᱤ ᱵᱚ ᱢᱮᱱᱮᱜᱼᱟ, ᱤᱱᱰᱳ ᱟᱨᱡᱟᱱ ᱜᱨᱩᱯ ᱨᱮ ᱢᱮᱱᱟᱭᱟ, ᱚᱱᱟ ᱜᱨᱩᱯ ᱠᱷᱚᱱ ᱚᱪᱚᱜ ᱠᱟᱛᱮ ᱩᱱᱤ ᱫᱚ ᱚᱥᱴᱨᱳ ᱮᱥᱤᱭᱟᱴᱤᱠ ᱜᱨᱩᱯ ᱨᱮ ᱦᱤᱡᱩᱜᱼᱟ, ᱯᱷᱮᱢᱤᱞᱤ ᱜᱮ ᱵᱚᱫᱚᱞᱚᱜᱼᱟ᱾ ᱚᱱᱟ ᱚᱦᱚᱣᱟᱱ ᱜᱮᱭᱟ, ᱚᱱᱟ ᱫᱚ ᱢᱩᱥᱠᱤᱞ ᱜᱮᱭᱟ᱾ ᱟᱫᱚ ᱚᱱᱟ ᱠᱚ ᱵᱩᱴᱟᱹ ᱥᱟᱺᱦᱤᱡ ᱚᱞ ᱠᱟᱛᱮ ᱯᱚᱛᱚᱵ ᱞᱮᱠᱟᱛᱮ Mysore Central Institute of Indian Language ᱵᱚ ᱵᱷᱮᱡᱟ ᱟᱫᱮᱭᱟ᱾ ᱯᱮᱭᱟ ᱯᱚᱛᱚᱵ, ᱢᱤᱫᱴᱟᱝ ᱫᱚ ᱱᱚᱜᱼᱚᱭ ᱥᱟᱱᱛᱟᱲᱤ ᱯᱷᱚᱱᱳᱞᱚᱡᱤ, ᱚᱱᱠᱟᱜᱮ ᱟᱨ ᱢᱤᱫᱴᱟᱝ ᱫᱚ ᱜᱞᱤᱢᱯᱥ ᱚᱯᱷ ᱥᱟᱱᱛᱟᱞᱤ ᱜᱨᱟᱢᱟᱨ, ᱟᱨ ᱦᱟᱹᱯᱤᱫ ᱥᱚᱣᱟᱝ᱾ ᱚᱱᱟ ᱯᱮᱭᱟ ᱯᱚᱛᱚᱵ ᱛᱚᱨᱡᱚᱢᱟ ᱠᱟᱛᱮ ᱟᱠᱚ ᱱᱚᱜᱼᱚᱭ ᱱᱮ ᱦᱟᱹᱞᱤ ᱜᱮ ᱱᱚᱜᱼᱚᱭ 3rd April 2023 ᱨᱮ ᱚᱱᱟ ᱵᱚᱦᱤ ᱥᱤᱞᱮᱠᱥᱚᱱ ᱠᱟᱛᱮ ᱮᱠᱥᱯᱟᱨᱴ ᱠᱚ ᱚᱱᱟ ᱠᱷᱚᱸᱫᱽᱨᱚᱸᱫᱽ ᱠᱟᱛᱮ ᱠᱚ ᱧᱮᱞ ᱠᱮᱜᱼᱟ, ᱚᱱᱟ ᱯᱚᱛᱚᱵ ᱨᱮᱫᱚ ᱚᱞ ᱞᱮᱱᱟ ᱡᱮ ᱥᱟᱱᱛᱟᱲ ᱯᱟᱹᱨᱥᱤ ᱵᱟᱠᱷᱨᱟ ᱫᱚ ᱚᱞ ᱪᱤᱠᱤ ᱜᱮ ᱡᱚᱛᱷᱟᱛᱟ᱾ ᱪᱮᱫ ᱞᱮᱠᱟᱨᱮ ᱡᱚᱛᱷᱟᱛᱟ, ᱚᱱᱟ ᱯᱚᱛᱚᱵ ᱨᱮ ᱵᱩᱴᱟᱹ ᱥᱟᱺᱦᱤᱡ ᱚᱞ ᱟᱠᱟᱱᱟ᱾ ᱟᱫᱚ ᱚᱱᱟ ᱩᱱᱠᱩ ᱢᱚᱭᱥᱩᱨ ᱥᱤᱞ ᱨᱤᱱ ᱞᱤᱝᱜᱩᱭᱤᱥᱴᱤᱠ ᱠᱚ ᱚᱲᱮ ᱚᱲ ᱰᱤᱴᱮᱞ ᱵᱩᱴᱟᱹ ᱥᱟᱺᱦᱤᱡ ᱟᱠᱚ ᱧᱮᱞ ᱯᱟᱲᱦᱟᱣ ᱠᱟᱛᱮ ᱚᱱᱟ ᱠᱚ ᱥᱤᱞᱮᱠᱥᱚᱱ ᱟᱠᱟᱫᱼᱟ, ᱥᱤᱞᱮᱠᱥᱚᱱ ᱠᱟᱛᱮ ᱠᱚ ᱮᱯᱨᱩᱵᱷ ᱟᱠᱟᱫᱼᱟ᱾ ᱟᱨ ᱟᱠᱚᱣᱟᱜ ᱡᱟᱦᱟᱸ ᱵᱷᱟᱨᱚᱛ ᱵᱟᱱᱤ ᱳᱭᱮᱵᱥᱟᱭᱤᱴ ᱛᱟᱠᱚ ᱢᱮᱱᱟᱜ ᱟᱱᱟ, ᱚᱱᱟᱨᱮ ᱱᱚᱣᱟ ᱯᱚᱛᱚᱵ ᱫᱚᱠᱚ ᱟᱲᱟᱜ ᱟᱠᱟᱜᱼᱟ᱾ ᱱᱚᱜᱼᱚᱭ ᱚᱱᱟ ᱵᱚᱱ ᱧᱮᱞᱟ, A Glimpse of Santali Grammar, ᱱᱚᱰᱮ ᱫᱚ URL, ᱱᱚᱜᱼᱚ ᱱᱚᱣᱟ ᱛᱮ ᱠᱚᱴᱟᱣ ᱞᱮᱠᱷᱟᱱ ᱢᱳᱵᱟᱭᱤᱞ ᱨᱮᱦᱚᱸ ᱚᱱᱟ ᱧᱮᱞ ᱧᱟᱢᱚᱜᱼᱟ᱾ ᱚᱱᱠᱟᱜᱮ ᱥᱟᱱᱛᱟᱲᱤ ᱯᱷᱳᱱᱳᱞᱚᱡᱤ, ᱚᱱᱟ ᱦᱚᱸ ᱱᱚᱜᱼᱚ ᱱᱚᱣᱟ ᱨᱮᱵᱚ ᱠᱚᱴᱟᱣ ᱞᱮᱠᱷᱟᱱ ᱚᱱᱟ ᱦᱚᱸ ᱵᱩᱴᱟᱹ ᱥᱟᱺᱦᱤᱡ ᱧᱟᱢᱚᱜᱼᱟ᱾ ᱟᱨ ᱦᱟᱹᱯᱤᱫ ᱥᱚᱣᱟᱝ, ᱚᱱᱟ ᱦᱚᱸ ᱱᱚᱜᱼᱚ ᱱᱚᱝᱠᱟ ᱠᱚᱴᱟᱣ ᱞᱮᱠᱷᱟᱱ ᱚᱱᱟ ᱦᱚᱸ ᱴᱷᱟᱹᱣᱠᱟᱹ ᱥᱟᱺᱦᱤᱡ ᱧᱟᱢᱚᱜᱼᱟ᱾ ᱟᱫᱚ ᱱᱚᱜᱼᱚᱭ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱱᱚᱣᱟ ᱚᱞ ᱪᱤᱠᱤ ᱟᱯᱱᱟᱨ ᱠᱟᱛᱮ ᱛᱮᱦᱮᱧ ᱱᱚᱰᱮ ᱠᱷᱚᱱ ᱠᱞᱟᱥ 1, 2, 3, 4, 5, 6 ᱚᱱᱠᱟ ᱚᱞ ᱠᱟᱛᱮ 15 ᱦᱚᱲ ᱚᱞ ᱪᱤᱠᱤ ᱛᱮ ᱵᱤᱱᱤᱰ ᱮᱢ ᱠᱟᱛᱮ ᱵᱳᱨᱰ, ᱵᱮᱝᱜᱚᱞ ᱵᱳᱨᱰ ᱠᱷᱚᱱ ᱦᱚᱸ, ᱜᱚᱵᱷᱢᱮᱱᱴᱟᱜ ᱵᱳᱨᱰ ᱠᱷᱚᱱ ᱦᱚᱸ ᱢᱮᱴᱨᱤᱠ ᱠᱚ ᱯᱟᱥ ᱟᱠᱟᱜᱼᱟ ᱟᱨ ᱯᱞᱟᱥ 2 ᱨᱮᱱᱟᱝ ᱵᱤᱱᱤᱰ ᱦᱚᱸᱠᱚ ᱮᱢ ᱟᱠᱟᱜᱼᱟ᱾ ᱟᱫᱚ ᱛᱮᱦᱮᱧᱟᱜ ᱡᱚᱠᱷᱟ ᱫᱚ ᱤᱱᱟᱹᱜ ᱜᱮ ᱢᱩᱪᱟᱹᱫ᱾ ᱡᱚᱦᱟᱨ᱾